ᱟᱞᱮ ᱫᱟᱠᱟ ᱦᱚᱸ ᱵᱟᱠᱚ ᱮᱢᱟᱞᱮ ᱠᱟᱱᱟ, ᱜᱮᱥ ᱦᱚᱸ ᱵᱟᱹᱱᱩᱜ ᱟᱹᱱᱤᱡ᱾ ᱢᱮᱱᱠᱷᱟᱱᱮ ᱴᱤᱥᱤ ᱩᱰᱩᱠ ᱠᱟᱛᱮ ᱵᱟᱠᱷᱟᱱ ᱞᱮ ᱩᱰᱩᱠ ᱟᱯᱮᱭᱟ, ᱵᱤᱥᱤ ᱠᱟᱠᱚ ᱢᱮᱱᱠᱷᱟᱱ᱾ ᱚᱱᱠᱟ ᱫᱷᱟᱢᱠᱟᱣ ᱯᱮᱭᱟ? ᱫᱟᱠᱟ ᱵᱟᱝ ᱠᱚ ᱮᱢᱟᱫ ᱠᱚ ᱠᱷᱟᱹᱛᱤᱨ ᱟᱹᱫᱤᱵᱟᱹᱥᱤ ᱦᱳᱥᱴᱮᱞ ᱨᱮᱱ ᱠᱩᱲᱤ ᱜᱤᱫᱽᱨᱟᱹ ᱠᱚ ᱵᱞᱚᱠ ᱥᱮᱱ ᱠᱟᱛᱮᱫ ᱠᱚ ᱨᱟᱜ ᱟᱠᱟᱜᱼᱟ᱾ ᱦᱳᱥᱴᱮᱞ ᱨᱮᱱ ᱜᱤᱫᱽᱨᱟᱹ ᱠᱚ ᱨᱮᱸᱜᱮᱡ ᱛᱮ ᱫᱚᱦᱚ ᱠᱟᱛᱮᱫ ᱢᱟᱥᱴᱚᱨ ᱠᱚ ᱟᱨ ᱢᱮᱴᱨᱳ ᱠᱚ ᱡᱮᱛᱮ ᱥᱠᱩᱞ ᱠᱷᱚᱱ ᱪᱷᱩᱴᱤ ᱦᱟᱛᱟᱣ ᱠᱟᱛᱮᱫ ᱠᱚ ᱥᱮᱱ ᱟᱠᱟᱱᱟ᱾ ᱱᱚᱝᱠᱟ ᱟᱹᱫᱤᱵᱟᱹᱥᱤ ᱦᱳᱥᱴᱮᱞ ᱨᱮᱱ ᱜᱤᱫᱽᱨᱟᱹ ᱥᱟᱞᱟᱜ ᱱᱤᱨᱡᱟᱛᱚᱱᱟ ᱦᱩᱭ ᱟᱠᱟᱱᱟ ᱟᱨ ᱵᱟᱝᱢᱟ ᱨᱮᱸᱜᱮᱡ ᱛᱮ ᱫᱚᱦᱚ ᱠᱟᱛᱮᱫ ᱟᱠᱚ ᱪᱮᱛᱟᱱ ᱨᱮ ᱚᱛᱛᱟᱪᱟᱨ ᱠᱚ ᱪᱟᱹᱞᱩ ᱟᱠᱟᱜᱼᱟ᱾ ᱱᱚᱝᱠᱟ ᱜᱤᱫᱽᱨᱟᱹ ᱠᱚ ᱱᱤᱨᱡᱟᱛᱚᱱᱟ ᱦᱚᱪᱚ ᱟᱠᱟᱱᱟ, ᱡᱟᱦᱟᱸ ᱫᱚ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱨᱮ ᱢᱮᱱᱟᱜ ᱮᱥᱴᱤ ᱮᱥᱥᱤ ᱦᱳᱥᱴᱮᱞ ᱨᱮᱱ ᱠᱩᱲᱤ ᱜᱤᱫᱽᱨᱟᱹ ᱠᱚ᱾ ᱚᱸᱰᱮ ᱨᱮᱱ ᱜᱤᱫᱽᱨᱟᱹ ᱠᱚ ᱞᱟᱹᱭ ᱦᱚᱪᱚ ᱟᱠᱟᱫ ᱫᱚ, ᱡᱚᱛᱚ ᱨᱚᱵᱤᱵᱟᱨ ᱦᱤᱞᱳᱜ ᱜᱮ ᱫᱟᱠᱟ ᱱᱚᱝᱠᱟ ᱵᱟᱠᱚ ᱮᱢᱟ ᱠᱚᱣᱟ, ᱮᱢᱟ ᱠᱚ ᱠᱷᱟᱱ ᱫᱚᱠᱚ ᱜᱷᱟᱹᱲᱤᱠ ᱨᱮᱜᱮ ᱠᱚ ᱮᱢᱟ ᱠᱚᱣᱟ ᱢᱮᱱᱛᱮ ᱠᱚ ᱞᱟᱹᱭᱮᱜᱼᱟ᱾ ᱥᱮᱛᱟᱜ ᱨᱮ ᱢᱤᱢᱤᱫ ᱪᱩᱯᱩᱫ ᱠᱷᱟᱹᱡᱟᱹᱲᱤ ᱡᱚᱢ ᱠᱟᱛᱮᱫ 12ᱴᱟ ᱜᱩᱴᱮ ᱫᱷᱟᱹᱵᱤᱡ ᱦᱚᱸ ᱫᱟᱠᱟ ᱵᱟᱠᱚ ᱮᱢᱟ ᱠᱚᱣᱟ᱾ ᱟᱨᱦᱚᱸ ᱜᱤᱫᱽᱨᱟᱹ ᱠᱚ ᱞᱟᱹᱭ ᱟᱠᱟᱫᱼᱟ, ᱢᱤᱢᱤᱫ ᱫᱤᱱ ᱫᱚ ᱵᱩᱞᱩᱝ ᱥᱟᱞᱟᱜ ᱜᱮ ᱫᱟᱠᱟ ᱠᱚ ᱮᱢᱚᱜ ᱠᱟᱱᱟ, ᱟᱨ ᱵᱟᱝᱠᱷᱟᱱ ᱫᱚ ᱠᱷᱟᱹᱞᱤ ᱫᱟᱹᱞ ᱩᱛᱩ ᱜᱮ ᱫᱤᱱᱟᱹᱢ ᱜᱮᱠᱚ ᱮᱢᱚᱜ ᱠᱟᱱᱟ᱾ ᱟᱨ ᱡᱩᱫᱤ ᱱᱚᱣᱟ ᱤᱫᱤ ᱠᱟᱛᱮᱫ ᱢᱮᱴᱨᱚᱱ ᱪᱮ ᱡᱟᱦᱟᱸᱭ ᱦᱮᱰᱢᱟᱥᱴᱚᱨ ᱢᱮᱱᱟᱜ ᱟᱠᱟᱫᱮᱭᱟ, ᱩᱱᱤ ᱡᱩᱫᱤᱢ ᱢᱮᱛᱟᱭ ᱠᱷᱟᱱ ᱫᱚ ᱴᱤᱥᱤ ᱮᱢ ᱠᱟᱛᱮᱫ ᱚᱰᱚᱠ ᱨᱮᱱᱟᱜ ᱫᱷᱚᱢᱚᱠ ᱮ ᱮᱢᱟ ᱠᱚ ᱠᱟᱱᱟ᱾ ᱥᱩᱱᱤᱛᱟ ᱥᱚᱨᱮᱱ᱾ ᱚᱠᱟ ᱥᱠᱩᱞ ᱛᱟᱯᱮ? ᱴᱷᱟᱠᱩᱨᱢᱩᱱᱰᱟ ᱮᱥᱥᱤ ᱦᱳᱥᱴᱮᱞ᱾ ᱪᱮᱫ ᱪᱤᱠᱟᱹ ᱛᱮᱦᱮᱧ ᱯᱮ ᱦᱮᱡ ᱟᱠᱟᱱᱟ ᱵᱞᱚᱠ ᱛᱮ ᱨᱟᱜ ᱨᱟᱜ ᱛᱮ? ᱟᱞᱮ ᱫᱟᱠᱟ ᱦᱚᱸ ᱵᱟᱠᱚ ᱮᱢᱟᱞᱮ ᱠᱟᱱᱟ, ᱜᱮᱥ ᱦᱚᱸ ᱵᱟᱹᱱᱩᱜ ᱟᱹᱱᱤᱡ᱾ ᱛᱮᱦᱮᱧ ᱜᱮ ᱪᱮ ᱢᱟᱲᱟᱝ ᱠᱷᱚᱱ ᱦᱚᱸ ᱚᱱᱠᱟ ᱜᱮᱠᱚ ᱦᱮᱡ ᱟᱠᱟᱱᱟ? ᱢᱟᱲᱟᱝ ᱠᱷᱚᱱ ᱦᱚᱸ᱾ ᱛᱮᱦᱮᱧ ᱵᱮᱲᱟ ᱦᱮᱰ ᱫᱤᱫᱤ ᱠᱚᱯᱮ ᱞᱟᱹᱭ ᱟᱠᱟᱫ ᱯᱮ ᱛᱟᱦᱮᱸᱫ? ᱦᱳᱭ, ᱞᱟᱹᱭ ᱟᱠᱟᱫ ᱜᱮᱭᱟᱞᱮ᱾ ᱪᱮᱫ ᱮ ᱢᱮᱱ ᱠᱮᱫᱟ? ᱢᱮᱱᱟᱭ ᱜᱮᱥ ᱪᱟᱵᱟ ᱮᱱᱟᱝ ᱞᱟᱹᱭ ᱯᱮ᱾ ᱛᱮᱦᱮᱧ ᱨᱮᱸᱜᱮᱡ ᱛᱮᱠᱚ ᱫᱚᱦᱚ ᱠᱮᱫ ᱯᱮᱭᱟ, ᱛᱤᱱ ᱵᱮᱲᱟ ᱯᱮ ᱦᱮᱡ ᱮᱱᱟ ᱵᱚᱞᱮ? 11ᱴᱟ᱾ ᱟᱪᱪᱷᱟ, ᱫᱤᱫᱤ ᱡᱟᱦᱟᱱᱟᱜ ᱠᱚ ᱥᱚᱢᱚᱥᱥᱟ ᱯᱮ ᱞᱟᱹᱭ ᱠᱷᱟᱱ ᱪᱮᱫ ᱮ ᱢᱮᱛᱟ ᱯᱮᱭᱟ? ᱢᱮᱱᱠᱷᱟᱱᱮ ᱴᱤᱥᱤ ᱩᱰᱩᱠ ᱠᱟᱛᱮ ᱵᱟᱠᱷᱟᱱ ᱞᱮ ᱩᱰᱩᱠ ᱟᱯᱮᱭᱟ, ᱵᱤᱥᱤ ᱠᱟᱠᱚ ᱢᱮᱱᱠᱷᱟᱱ᱾ ᱚᱱᱠᱟ ᱫᱷᱟᱢᱠᱟᱣ ᱯᱮᱭᱟ? ᱦᱳᱭ᱾ ᱜᱤᱫᱽᱨᱟᱹ ᱡᱚᱛᱚ ᱫᱤᱱ ᱧᱮᱞ ᱧᱮᱞ ᱛᱮ ᱛᱮᱦᱮᱧ ᱫᱚ ᱧᱮᱞ ᱠᱟᱛᱮᱫ ᱵᱟᱝ ᱠᱚ ᱥᱟᱦᱟᱣ ᱫᱟᱲᱮᱭᱟᱜ ᱛᱟᱦᱮᱸ ᱫᱚ, ᱟᱨ ᱛᱟᱲᱟᱢ ᱛᱟᱲᱟᱢ ᱛᱮ 1 ᱠᱤᱞᱳᱢᱤᱴᱟᱨ ᱥᱟᱺᱜᱤᱧ ᱴᱷᱟᱠᱩᱨᱢᱩᱸᱰᱟ ᱵᱞᱚᱠ ᱚᱯᱷᱤᱥ ᱠᱚ ᱥᱮᱴᱮᱨ ᱞᱮᱱᱟ᱾ ᱢᱮᱱᱠᱷᱟᱱ ᱵᱞᱚᱠ ᱚᱯᱷᱤᱥ ᱫᱚ ᱛᱮᱦᱮᱧ ᱨᱚᱵᱤᱵᱟᱨ ᱤᱫᱤ ᱠᱟᱛᱮᱫ ᱵᱚᱱᱫ ᱛᱟᱦᱮᱸ ᱠᱟᱱᱟ᱾ ᱱᱚᱣᱟ ᱵᱚᱱᱫ ᱛᱟᱦᱮᱸ ᱠᱟᱱ ᱤᱫᱤ ᱠᱟᱛᱮᱫ ᱜᱤᱫᱽᱨᱟᱹ ᱫᱚ ᱚᱸᱰᱮ ᱜᱮ ᱫᱩᱲᱩᱵ ᱠᱟᱛᱮᱫ ᱠᱚ ᱨᱟᱜ ᱞᱮᱜᱼᱟ᱾ ᱱᱚᱣᱟ ᱜᱷᱚᱴᱚᱱᱟ ᱵᱟᱲᱟᱭᱮᱱ ᱛᱟᱭᱚᱢ ᱚᱱᱟ ᱥᱩᱨ ᱥᱟᱺᱜᱤᱧ ᱨᱤᱱ ᱦᱚᱲ ᱠᱚ ᱥᱟᱱᱟᱢ ᱠᱚ ᱡᱟᱣᱨᱟ ᱞᱮᱱᱟ ᱟᱨ ᱢᱤᱰᱤᱭᱟ ᱵᱟᱞᱟ ᱦᱚᱸᱠᱚ ᱥᱮᱴᱮᱨ ᱞᱮᱱᱟ᱾ ᱤᱱᱟᱹ ᱛᱟᱭᱚᱢ ᱠᱷᱟᱱ ᱜᱮ ᱜᱤᱫᱽᱨᱟᱹ ᱟᱠᱚᱣᱟᱜ ᱫᱩᱠ ᱠᱟᱛᱷᱟ ᱠᱚ ᱞᱟᱹᱭ ᱥᱚᱫᱚᱨ ᱞᱮᱜᱼᱟ᱾ ᱢᱟᱭᱱᱟ ᱢᱩᱨᱢᱩ᱾ ᱥᱠᱩᱞ ᱫᱚ ᱛᱟᱵᱮ? ᱴᱷᱟᱠᱩᱨᱢᱩᱸᱰᱟ ᱥᱠᱩᱞ᱾ ᱟᱨ ᱛᱮᱦᱮᱧ ᱪᱮᱫ ᱪᱤᱠᱟᱹ ᱯᱮ ᱦᱮᱡ ᱟᱠᱟᱱᱟ ᱵᱞᱚᱠ ᱨᱮ ᱩᱱᱟᱹᱜ ᱜᱟᱱ ᱜᱤᱫᱽᱨᱟᱹ? ᱨᱮᱸᱜᱮᱡ ᱛᱮᱞᱮ ᱛᱟᱦᱮᱱᱟ᱾ ᱛᱮᱦᱮᱧ ᱜᱮ ᱪᱮ ᱩᱱᱫᱤᱱ ᱦᱚᱸᱠᱚ ᱫᱚᱦᱚ ᱯᱮ ᱛᱟᱦᱮᱸᱫ ᱨᱮᱸᱜᱮᱡ? ᱩᱱᱫᱤᱱ ᱦᱚᱸ᱾ ᱠᱷᱟᱹᱞᱤ ᱨᱳᱵᱵᱟᱨ ᱫᱤᱱ ᱪᱮ ᱮᱴᱟᱜ ᱫᱤᱱ ᱦᱚᱸ ᱨᱮᱸᱜᱮᱡ ᱠᱚ ᱫᱚᱦᱚᱭᱮᱫ ᱯᱮ? ᱮᱴᱟᱜ ᱫᱤᱱ ᱦᱚᱸ᱾ ᱮᱴᱟᱜ ᱫᱤᱱ ᱦᱚᱸ? ᱦᱳᱭ᱾ ᱟᱨ ᱪᱮᱫ ᱪᱮᱫ ᱡᱚᱢ ᱠᱚ ᱮᱢᱟ ᱯᱮᱭᱟ? 9ᱴᱟ ᱡᱚᱦᱚᱜ ᱫᱚ ᱫᱟᱠᱟ ᱟᱨ ᱰᱟᱹᱞᱤ, ᱟᱨ ᱟᱞᱮ ᱜᱩᱴᱟᱹ ᱡᱚᱦᱚᱜ ᱞᱮ ᱦᱤᱡᱩᱜᱼᱟ ᱩᱱ ᱡᱚᱦᱚᱜ ᱫᱟᱜ ᱯᱚᱠᱷᱟᱲ ᱟᱨ ᱟᱪᱟᱨ ᱵᱟᱠᱷᱟᱱ ᱵᱷᱚᱡᱟ ᱢᱤᱫ ᱫᱤᱱ ᱢᱤᱫ ᱫᱤᱱ, ᱟᱨ ᱵᱟᱠᱷᱟᱱ ᱵᱩᱞᱩᱝ ᱥᱟᱞᱟᱜ ᱨᱮᱦᱚᱸ᱾ ᱤᱱᱟᱹ ᱛᱟᱭᱚᱢ ᱛᱤᱱᱟᱹᱜ ᱜᱟᱱ ᱵᱞᱚᱠ ᱨᱤᱱ ᱚᱫᱷᱤᱠᱟᱨᱤ ᱦᱮᱡ ᱠᱟᱛᱮᱫ ᱜᱤᱫᱽᱨᱟᱹ ᱠᱚ ᱱᱚᱰᱮ ᱠᱷᱚᱱ ᱠᱚ ᱤᱫᱤ ᱨᱩᱣᱟᱹᱲᱮᱫ ᱠᱚ ᱛᱟᱦᱮᱸᱫᱚᱜ, ᱢᱮᱱᱠᱷᱟᱱ ᱢᱤᱰᱤᱭᱟ ᱵᱟᱞᱟᱣᱟᱜ ᱡᱳᱨᱫᱟᱨ ᱛᱮ ᱚᱸᱰᱮ ᱜᱮ ᱫᱟᱠᱟ ᱦᱚᱸᱠᱚ ᱮᱢᱟᱫ ᱠᱚ ᱛᱟᱦᱮᱸᱫᱚᱜ᱾ ᱤᱱᱟᱹ ᱛᱟᱭᱚᱢ ᱜᱤᱫᱽᱨᱟᱹ ᱠᱚ ᱤᱫᱤ ᱦᱚᱴᱚ ᱞᱮᱫ ᱠᱚᱣᱟ᱾ ᱥᱠᱩᱞ ᱥᱮᱱ ᱠᱟᱛᱮᱫ ᱵᱟᱲᱟᱭ ᱧᱟᱢ ᱮᱱᱟ ᱫᱚ, ᱥᱠᱩᱞ ᱨᱮ ᱦᱮᱰᱢᱟᱥᱴᱚᱨ ᱪᱮ ᱡᱟᱦᱟᱸᱭ ᱢᱮᱴᱨᱚᱱ ᱮ ᱛᱟᱦᱮᱱᱟ, ᱩᱱᱠᱩ ᱫᱚ ᱡᱮᱛᱮ ᱪᱷᱩᱴᱤ ᱨᱮᱠᱚ ᱥᱮᱱ ᱟᱠᱟᱱᱟ ᱟᱨ ᱨᱩᱥᱮᱭᱟ ᱜᱮ ᱢᱮᱱᱟᱜ ᱟᱠᱟᱫᱮᱭᱟ᱾ ᱨᱩᱥᱮᱭᱟᱭ ᱢᱮᱱ ᱞᱮᱭᱟ ᱫᱚ, ᱵᱟᱨᱥᱤᱧ ᱜᱟᱱ ᱦᱩᱭᱱᱟ, ᱜᱮᱥ ᱜᱮ ᱵᱟᱹᱱᱩᱜ ᱛᱮ ᱨᱩᱥᱮᱭ ᱜᱮ ᱵᱟᱝ ᱦᱩᱭᱩᱜ ᱠᱟᱱᱟ᱾ ᱱᱚᱝᱠᱟ ᱨᱮ ᱢᱤᱫ ᱢᱟᱨᱟᱝ ᱠᱩᱠᱞᱤ ᱨᱟᱠᱟᱵᱼᱟ ᱫᱚ, ᱪᱮᱫ ᱜᱤᱫᱽᱨᱟᱹ ᱫᱟᱹᱞ ᱫᱟᱠᱟ ᱡᱚᱢ ᱠᱟᱛᱮᱫ ᱟᱨ ᱵᱩᱞᱩᱝ ᱥᱟᱞᱟᱜ ᱫᱟᱠᱟ ᱡᱚᱢ ᱠᱟᱛᱮᱫ ᱟᱠᱚᱣᱟᱜ ᱯᱩᱭᱥᱟᱹ ᱫᱚ ᱚᱠᱟ ᱪᱟᱞᱟᱜ ᱠᱟᱱᱟ? ᱱᱚᱰᱮ ᱥᱤᱫᱷᱟᱹ ᱥᱤᱫᱷᱤ ᱠᱩᱠᱞᱤ ᱱᱚᱣᱟ ᱨᱟᱠᱟᱵᱼᱟ ᱫᱚ, ᱪᱮᱫ ᱚᱱᱟ ᱥᱠᱩᱞ ᱨᱤᱱ ᱦᱮᱰᱢᱟᱥᱴᱚᱨ ᱚᱱᱟ ᱯᱩᱭᱥᱟᱹᱭ ᱦᱚᱲᱚᱯᱮᱜᱼᱟ? ᱪᱮ ᱦᱮᱰᱢᱟᱥᱴᱚᱨ ᱦᱚᱲᱚᱯ ᱥᱟᱶ ᱥᱟᱶᱛᱮ ᱵᱞᱚᱠ ᱚᱫᱷᱤᱠᱟᱨᱤ ᱠᱚᱦᱚᱸ ᱚᱸᱰᱮ ᱞᱤᱯᱛᱚ ᱢᱮᱱᱟᱜ ᱟᱠᱟᱫ ᱠᱚᱣᱟ? ᱱᱚᱝᱠᱟ ᱢᱤᱫ ᱢᱟᱨᱟᱝ ᱠᱩᱠᱞᱤ ᱦᱤᱡᱩᱜ ᱠᱟᱱᱟ᱾ ᱱᱚᱣᱟ ᱜᱷᱚᱴᱚᱱᱟ ᱫᱚ ᱮᱛᱚᱦᱚᱵ ᱜᱷᱚᱴᱚᱱᱟ ᱵᱟᱝ ᱠᱟᱱᱟ᱾ ᱱᱚᱝᱠᱟᱱ ᱜᱷᱚᱴᱚᱱᱟ ᱟᱨᱦᱚᱸ ᱟᱭᱢᱟ ᱜᱟᱱ ᱧᱮᱞ ᱧᱟᱢ ᱟᱠᱟᱱᱟ, ᱚᱠᱟ ᱨᱮᱫᱚ ᱜᱤᱫᱽᱨᱟᱹ ᱛᱟᱲᱟᱢ ᱛᱟᱲᱟᱢ ᱛᱮ ᱵᱞᱚᱠ ᱠᱚ ᱥᱮᱱᱚᱜ ᱠᱟᱱᱟ, ᱚᱠᱟ ᱨᱮᱫᱚ ᱜᱤᱫᱽᱨᱟᱹ ᱛᱟᱲᱟᱢ ᱛᱟᱲᱟᱢ ᱛᱮ ᱠᱚᱞᱮᱠᱴᱚᱨ ᱚᱯᱷᱤᱥ ᱥᱮᱱ ᱠᱟᱛᱮᱫ ᱟᱠᱚᱣᱟᱜ ᱚᱵᱷᱤᱡᱳᱜᱽ ᱠᱚ ᱮᱢᱮᱜᱼᱟ᱾ ᱱᱚᱝᱠᱟ ᱨᱮ ᱥᱚᱨᱠᱟᱨ ᱪᱮᱛᱟᱱ ᱨᱮᱦᱚᱸ ᱟᱹᱰᱤ ᱢᱟᱨᱟᱝ ᱠᱩᱠᱞᱤ ᱨᱟᱠᱟᱵᱼᱟ ᱫᱚ, ᱵᱟᱨᱚᱢᱵᱟᱨ ᱱᱚᱝᱠᱟᱱ ᱜᱷᱚᱴᱚᱱᱟ ᱧᱮᱞᱚᱜ ᱠᱟᱱ ᱨᱮᱦᱚᱸ ᱥᱚᱨᱠᱟᱨ ᱱᱚᱰᱮ ᱪᱮᱫ ᱦᱚᱸ ᱵᱟᱝ ᱮ ᱦᱚᱥᱛᱚᱠᱷᱮᱯᱮᱜᱼᱟ᱾ ᱢᱮᱱᱠᱷᱟᱱ ᱪᱮᱫᱟᱜ ᱵᱟᱭ ᱦᱚᱥᱛᱚᱠᱷᱮᱯᱮᱜᱼᱟ? ᱪᱮᱫ ᱱᱚᱰᱮ ᱠᱷᱚᱱ ᱟᱡᱟᱜ ᱦᱚᱸ ᱵᱷᱟᱜᱽ ᱢᱮᱱᱟᱜ ᱟᱠᱟᱫᱼᱟ? ᱱᱚᱝᱠᱟ ᱥᱚᱨᱠᱟᱨ ᱪᱮᱛᱟᱱ ᱨᱮᱦᱚᱸ ᱢᱟᱨᱟᱝ ᱠᱩᱠᱞᱤ ᱨᱟᱠᱟᱵᱼᱟ᱾ ᱟᱨ ᱡᱟᱦᱟᱸ ᱛᱤᱱᱟᱹᱝ ᱜᱮ ᱱᱚᱝᱠᱟᱱ ᱜᱷᱚᱴᱚᱱᱟ ᱧᱮᱞ ᱧᱟᱢ ᱟᱠᱟᱱᱟ, ᱡᱮᱛᱮ ᱟᱹᱫᱤᱵᱟᱹᱥᱤ ᱦᱳᱥᱴᱮᱞ ᱨᱮ ᱟᱨ ᱟᱹᱫᱤᱵᱟᱹᱥᱤ ᱜᱤᱫᱽᱨᱟᱹ ᱠᱚ ᱵᱷᱤᱛᱤᱨ ᱨᱮᱜᱮ ᱱᱚᱝᱠᱟᱱ ᱜᱷᱚᱴᱚᱱᱟ ᱫᱚ ᱧᱮᱞ ᱧᱟᱢ ᱟᱠᱟᱱᱟ᱾ ᱪᱮᱫᱟᱜ ᱵᱷᱩᱵᱽᱱᱮᱥᱚᱨ ᱠᱚᱨᱮᱱᱟᱜ ᱥᱠᱩᱞ ᱪᱮ ᱢᱟᱨᱟᱝ ᱢᱟᱨᱟᱝ ᱚᱲᱟᱜ ᱨᱮᱱ ᱜᱤᱫᱽᱨᱟᱹ ᱠᱚᱠᱚ ᱚᱞᱚᱜ ᱠᱟᱱ ᱥᱠᱩᱞ ᱠᱚᱨᱮ ᱱᱚᱝᱠᱟᱱ ᱜᱷᱚᱴᱚᱱᱟ ᱪᱮᱫᱟᱜ ᱵᱟᱭ ᱧᱮᱞ ᱧᱟᱢᱚᱜ ᱠᱟᱱᱟ? ᱱᱚᱝᱠᱟᱱ ᱜᱷᱚᱴᱚᱱᱟ ᱦᱩᱭᱩᱜ ᱠᱟᱱ ᱨᱮᱦᱚᱸ ᱥᱚᱨᱠᱟᱨ ᱵᱟᱝ ᱮ ᱦᱚᱥᱛᱚᱠᱷᱮᱯ ᱟᱠᱟᱫᱼᱟ ᱱᱤᱛᱚᱜ ᱵᱷᱳᱨ, ᱪᱮ ᱚᱠᱚᱭ ᱪᱮᱛᱟᱱ ᱨᱮ ᱠᱟᱨᱡᱟᱱᱩᱥᱴᱷᱟᱱ ᱦᱚᱸ ᱵᱟᱭ ᱤᱫᱤᱭᱮᱜᱼᱟ᱾ ᱪᱮᱫᱟᱜ ᱵᱟᱭ ᱤᱫᱤᱭᱮᱜᱼᱟ? ᱪᱮᱫᱟᱜ ᱥᱚᱨᱠᱟᱨ ᱦᱚᱸ ᱱᱚᱝᱠᱟ ᱜᱮ ᱦᱩᱭᱩᱜ ᱢᱟ ᱢᱮᱱᱛᱮ ᱟᱡ ᱦᱚᱸᱭ ᱵᱷᱟᱹᱵᱤᱜ ᱠᱟᱱᱟ? ᱦᱟᱹᱯᱤ ᱛᱟᱦᱮᱸ ᱠᱟᱛᱮ ᱫᱚ ᱱᱚᱝᱠᱟ ᱜᱮ ᱵᱩᱡᱷᱟᱹᱣ ᱧᱟᱢᱚᱜ ᱠᱟᱱᱟ᱾ ᱫᱚ ᱟᱹᱫᱤᱵᱟᱹᱥᱤ ᱜᱤᱫᱽᱨᱟᱹ ᱫᱚ ᱱᱟ ᱡᱚᱢ ᱴᱷᱤᱠ ᱛᱮ ᱮᱢᱟ ᱠᱚᱯᱮ, ᱱᱟ ᱮᱡᱩᱠᱮᱥᱚᱱ ᱴᱷᱤᱠ ᱛᱮ ᱮᱢᱟ ᱠᱚᱯᱮ, ᱡᱚᱛᱚ ᱠᱷᱮᱛᱨᱚ ᱨᱮ ᱞᱟᱛᱟᱨ ᱨᱮᱜᱮ ᱫᱚᱦᱚ ᱠᱚᱯᱮ ᱟᱨ ᱫᱟᱵᱟᱣ ᱠᱟᱛᱮ ᱜᱮ ᱫᱚᱦᱚ ᱠᱟᱠᱚ ᱯᱮ᱾ ᱱᱚᱝᱠᱟ ᱴᱷᱟᱹᱣᱠᱟᱹ ᱵᱩᱡᱷᱟᱹᱣ ᱧᱟᱢᱚᱜ ᱠᱟᱱᱟ᱾ ᱴᱷᱟᱹᱠᱩᱨ ᱢᱩᱸᱰᱟᱹ ᱠᱷᱚᱱᱟᱜ ᱵᱚᱥᱚᱱᱛᱚ ᱥᱚᱨᱮᱱᱟᱜ ᱨᱤᱯᱳᱨᱴ, ᱦᱚ ᱥᱟᱱᱛᱟᱲᱤ ᱱᱤᱭᱩᱡᱽ᱾